ᱦᱮᱞᱳ᱾ ᱱᱚᱰᱮ ᱫᱚ ᱟᱹᱰᱤ ᱡᱳᱨ ᱦᱮᱞᱳ ᱵᱟᱭ ᱦᱤᱡᱩᱜ ᱠᱟᱱᱟ, ᱟᱸᱡᱚᱢᱚᱜ ᱜᱮᱭᱟ? ᱟᱹᱰᱤ ᱟᱭᱢᱟ ᱥᱟᱨᱦᱟᱣ ᱜᱚᱢᱠᱮ ᱠᱚ᱾ ᱛᱮᱦᱮᱧ ᱞᱮᱠᱟᱱ ᱥᱟᱹᱜᱩᱱ ᱫᱤᱱ ᱨᱮ ᱟᱨ ᱡᱟᱦᱟᱸ ᱜᱮᱵᱚ ᱦᱮᱡ ᱥᱮᱴᱮᱨ ᱟᱠᱟᱱ, ᱦᱩᱰᱤᱧ ᱠᱷᱚᱱ ᱢᱟᱨᱟᱝ, ᱵᱟᱹᱵᱩ ᱠᱚ, ᱵᱤᱴᱤ ᱠᱚ, ᱡᱚᱛᱚ ᱜᱮ ᱤᱧ ᱯᱟᱦᱴᱟ ᱥᱮᱫ ᱠᱷᱚᱱ ᱥᱟᱨᱦᱟᱣ᱾ ᱯᱳᱭᱞᱳ ᱛᱮ ᱜᱩᱨᱩ ᱜᱚᱢᱠᱮ ᱛᱤᱠᱤᱱᱟᱜ ᱯᱟᱸᱡᱟ ᱯᱚᱨᱟᱭᱱᱤ ᱨᱮ ᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ, ᱟᱨ ᱚᱱᱟ ᱥᱟᱶᱛᱮ ᱡᱚᱴᱟᱣ ᱢᱩᱪᱤᱨᱟᱢ ᱟᱨ ᱵᱟᱵᱟ ᱛᱤᱞᱠᱟᱹ ᱢᱟᱹᱡᱷᱤ ᱛᱤᱠᱤᱱ ᱚᱱᱟ ᱡᱟᱭᱜᱟ ᱨᱮ ᱤᱧᱟᱹᱜ ᱜᱚᱰ᱾ ᱛᱚ ᱡᱟᱭᱦᱳᱠ, ᱛᱮᱦᱮᱧ ᱞᱮᱠᱟᱱᱟᱜ ᱫᱤᱱ, ᱯᱟᱹᱨᱥᱤ ᱡᱤᱛᱠᱟᱹᱨ ᱢᱟᱦᱟ ᱢᱟᱱᱟᱣ ᱞᱟᱹᱜᱤᱫ ᱛᱮ ᱡᱟᱦᱟᱸ ᱛᱤᱱ ᱩᱰᱤᱡ ᱦᱚᱲ ᱠᱚᱠᱚ ᱥᱮᱴᱮᱨ ᱟᱠᱟᱱ, ᱟᱫᱚ ᱛᱤᱱᱟᱹᱜ ᱵᱚ ᱛᱮᱵᱟᱜ ᱛᱤᱭᱳᱜ ᱠᱟᱜᱼᱟ ᱛᱮᱦᱮᱧ ᱯᱟᱹᱨᱥᱤ ᱡᱤᱛᱠᱟᱹᱨ ᱢᱟᱦᱟ ᱫᱚ ᱪᱮᱫ ᱠᱷᱟᱹᱛᱤᱨ ᱵᱚ ᱢᱟᱱᱟᱣᱮᱫᱼᱟ? ᱟᱫᱷᱟᱱ ᱫᱚ ᱮᱱᱮᱡ ᱥᱮᱨᱮᱧ ᱠᱷᱟᱹᱛᱤᱨ ᱛᱮᱦᱚᱸ ᱠᱚ ᱦᱮᱡ ᱟᱠᱟᱱᱟ ᱯᱟᱞᱮ, ᱨᱟᱹᱥᱠᱟᱹ ᱡᱚᱝ ᱠᱷᱟᱹᱛᱤᱨ ᱦᱚᱸ ᱯᱟᱞᱮ, ᱢᱤᱫᱩᱱ ᱨᱮ ᱥᱮᱞᱮᱫᱚᱜ ᱞᱟᱹᱜᱤᱫ ᱦᱚᱸ ᱯᱟᱞᱮ᱾ ᱟᱫᱷᱟᱱ ᱠᱚᱫᱚ ᱛᱮᱦᱮᱧᱟᱜ ᱫᱤᱱ ᱡᱤᱭᱟᱹᱲ ᱫᱚᱦᱚᱭ ᱞᱟᱹᱜᱤᱫ ᱛᱮ, ᱩᱭᱦᱟᱹᱨ ᱫᱚᱦᱚᱭ ᱞᱟᱹᱜᱤᱫ ᱛᱮ ᱚᱱᱠᱟᱱ ᱦᱚᱲ ᱠᱚᱦᱚᱸ ᱯᱟᱞᱮ ᱢᱮᱱᱟᱜ ᱠᱚ ᱜᱮᱭᱟ᱾ ᱛᱚ ᱡᱚᱛᱚ ᱞᱮᱠᱟᱱ ᱠᱚᱜᱮ ᱤᱧ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱛᱮᱦᱮᱧᱟᱜ ᱫᱤᱱ ᱫᱚ ᱠᱷᱟᱹᱞᱤ ᱨᱟᱹᱥᱠᱟᱹ ᱞᱟᱹᱜᱤᱫ ᱛᱮᱫᱚ ᱵᱟᱵᱚ ᱩᱭᱦᱟᱹᱨ ᱢᱟ᱾ ᱛᱮᱦᱮᱧᱟᱜ ᱫᱤᱱ ᱫᱚ ᱟᱵᱚ ᱠᱚ ᱞᱟᱹᱜᱤᱫ ᱢᱤᱫᱴᱮᱱ ᱪᱤᱨᱜᱟᱹᱞ ᱫᱤᱱ ᱠᱟᱱᱟ, ᱮᱵᱷᱮᱱᱚᱜ ᱫᱤᱱ ᱠᱟᱱᱟ, ᱡᱮ ᱡᱩᱫᱤ ᱟᱵᱚᱣᱟᱜ ᱵᱷᱟᱥᱟ ᱥᱤᱠᱨᱤᱛᱤ ᱧᱟᱢ ᱠᱮᱜᱼᱟᱭ, ᱟᱵᱚ ᱚᱱᱟ ᱞᱟᱦᱟᱱᱛᱤ ᱪᱮᱫ ᱞᱮᱠᱟ ᱨᱮᱵᱚ ᱤᱫᱤᱭᱟ, ᱚᱱᱟ ᱫᱚ ᱟᱵᱚᱣᱟᱜ ᱠᱚᱨᱛᱚᱵᱽᱵᱚ ᱠᱟᱱᱟ᱾ ᱛᱚ ᱚᱱᱟ ᱫᱚ ᱞᱟᱦᱟᱱᱛᱤ ᱫᱚ ᱤᱫᱤ ᱠᱷᱟᱱ ᱫᱚ ᱯᱟᱞᱮ ᱡᱩᱣᱟᱹᱱ ᱠᱚ ᱠᱚ ᱤᱫᱤᱭᱟ᱾ ᱟᱨ ᱡᱩᱣᱟᱹᱱ ᱠᱚ ᱵᱷᱤᱛᱤᱨ ᱨᱮᱫᱚ ᱯᱟᱹᱴᱷᱩᱣᱟᱹ ᱠᱚᱜᱮ ᱯᱟᱞᱮ ᱵᱤᱥᱛᱤ ᱟᱠᱟᱨ ᱛᱮ ᱩᱱᱠᱩᱣᱟᱜ ᱜᱮ ᱵᱷᱩᱢᱤᱠᱟ ᱫᱚ ᱛᱟᱦᱮᱱ ᱠᱟᱱᱟ᱾ ᱟᱫᱚ ᱡᱮᱦᱮᱛᱩ ᱯᱟᱹᱴᱷᱩᱣᱟᱹ ᱠᱟᱱᱟ ᱯᱮ, ᱟᱯᱮᱭᱟᱜ ᱫᱚ ᱵᱟᱹᱲᱛᱤ ᱠᱚᱨᱛᱚᱵᱽᱵᱚ ᱢᱮᱱᱟᱜᱼᱟ ᱱᱚᱣᱟ ᱠᱚ ᱞᱟᱦᱟᱱᱛᱤ ᱠᱟᱹᱢᱤ ᱦᱚᱨᱟ ᱥᱟᱵ ᱞᱟᱹᱜᱤᱫ ᱛᱮ᱾ ᱛᱚ ᱵᱩᱡᱷᱟᱹᱣ ᱛᱤᱭᱳᱜ ᱢᱟᱵᱚ, ᱯᱟᱹᱨᱥᱤ ᱡᱤᱛᱠᱟᱹᱨ ᱢᱟᱦᱟ ᱫᱚ ᱢᱟᱱᱟᱣ ᱥᱩᱢᱩᱝ ᱜᱮ ᱥᱮ ᱱᱚᱣᱟ ᱨᱮᱱᱟᱜ ᱠᱟᱹᱢᱤ ᱦᱚᱨᱟ ᱢᱟᱲᱟᱝ ᱥᱮᱱ ᱦᱚᱸ ᱤᱫᱤ ᱞᱟᱹᱜᱤᱫ ᱛᱮ ᱛᱚ ᱪᱮᱫ ᱠᱚ ᱠᱟᱹᱢᱤ ᱦᱚᱨᱟ ᱵᱚ ᱦᱟᱛᱟᱣ ᱫᱟᱲᱮᱭᱟᱜᱼᱟ? ᱯᱩᱭᱞᱩ ᱛᱮᱫᱚ ᱪᱤᱠᱤ ᱪᱮᱫᱚᱜ ᱛᱮ ᱱᱤᱦᱟᱹᱛ ᱫᱚᱨᱠᱟᱨ ᱟᱵᱚᱱ ᱠᱟᱱᱟ᱾ ᱡᱟᱦᱟᱸ ᱯᱟᱹᱨᱥᱤ ᱨᱮᱱᱟᱜ ᱟᱵᱚ ᱡᱤᱛᱠᱟᱹᱨ ᱠᱟᱹᱢᱤ ᱦᱚᱨᱟ ᱛᱮᱦᱮᱧ ᱵᱚ ᱫᱚᱦᱚᱭᱮᱫᱼᱟ, ᱩᱱᱤ ᱡᱩᱫᱤ ᱵᱟᱵᱚ ᱪᱮᱫᱮᱭᱟ, ᱟᱨ ᱡᱤᱛᱠᱟᱹᱨᱚᱜᱼᱟ ᱪᱮᱫ ᱞᱮᱠᱟᱨᱮ? ᱛᱚ ᱪᱮᱫ ᱛᱮ ᱦᱩᱭ ᱟᱵᱚᱱ ᱜᱮᱭᱟ᱾ ᱯᱟᱞᱮᱱ ᱟᱵᱚᱣᱟᱜ ᱯᱟᱹᱨᱥᱤ ᱪᱤᱠᱤ ᱪᱮᱫᱚᱜ ᱞᱟᱹᱜᱤᱫ ᱫᱚ ᱟᱹᱰᱤ ᱢᱩᱥᱠᱤᱞ ᱫᱚ ᱵᱟᱝᱟ, ᱨᱚᱲ ᱠᱟᱱᱟ ᱵᱚ, ᱚᱱᱟ ᱫᱚ ᱚᱱᱠᱟ ᱨᱚᱲ ᱞᱮᱠᱟ ᱜᱮ ᱛᱟᱵᱚᱱ ᱚᱞ ᱦᱚᱸ᱾ ᱪᱮᱥᱴᱟ ᱵᱟᱲᱟ ᱞᱮᱠᱷᱟᱱ ᱫᱚ ᱯᱟᱞᱮᱱ ᱢᱤᱫ ᱫᱤᱱ ᱨᱮᱜᱮ ᱡᱩᱫᱤ ᱢᱤᱫ ᱦᱚᱲᱮ ᱪᱮᱥᱴᱟᱭᱟ, ᱪᱮᱫᱚᱜ ᱜᱮᱭᱟᱭ᱾ ᱟᱫᱚ ᱚᱱᱟ ᱠᱷᱟᱹᱛᱤᱨ ᱛᱮ ᱤᱧ ᱯᱟᱦᱴᱟ ᱥᱮᱱ ᱠᱷᱚᱱ ᱱᱮᱦᱚᱨ ᱛᱟᱦᱮᱱ ᱠᱟᱱᱟ, ᱡᱚᱛᱚ ᱯᱟᱹᱴᱷᱩᱣᱟᱹ ᱠᱚᱜᱮ ᱠᱟᱹᱴᱤᱡ ᱪᱮᱫᱚᱜ ᱞᱟᱹᱜᱤᱫ ᱫᱚ ᱪᱮᱥᱴᱟᱭ ᱛᱟᱵᱚᱱ ᱯᱮ᱾ ᱟᱨ ᱪᱤᱠᱤ ᱯᱮ ᱪᱮᱫ ᱞᱮᱱᱟ, ᱛᱮᱦᱮᱧᱟᱜ ᱫᱤᱱ ᱡᱟᱦᱟᱸ ᱵᱚ ᱢᱟᱱᱟᱣᱟ, ᱱᱚᱣᱟ ᱫᱚ ᱥᱟᱹᱜᱩᱱᱚᱜᱼᱟ᱾ ᱟᱨ ᱵᱟᱝᱠᱷᱟᱱ ᱫᱚ ᱠᱷᱟᱹᱞᱤ ᱢᱟᱱᱟᱣ ᱡᱚᱝ ᱞᱮᱠᱟ ᱜᱮ ᱪᱟᱞᱟᱜᱼᱟ, ᱱᱚᱣᱟ ᱫᱚ ᱴᱟᱭᱤᱢ ᱯᱟᱥ ᱞᱮᱠᱟᱛᱮ᱾ ᱩᱭᱦᱟᱹᱨ ᱛᱤᱭᱳᱜ ᱢᱟᱵᱚ, ᱱᱚᱣᱟ ᱫᱤᱱ ᱡᱩᱫᱤ ᱛᱮᱦᱮᱧ ᱱᱤᱱᱟᱹᱜ ᱵᱚ ᱫᱩᱲᱩᱵ ᱟᱠᱟᱱᱟ, ᱤᱱᱠᱩ ᱦᱚᱲ ᱜᱮ ᱥᱮᱱ ᱠᱟᱛᱮ ᱟᱵᱚᱣᱟᱜ ᱠᱟᱹᱢᱤ ᱦᱚᱨᱟ ᱚᱲᱟᱜ ᱨᱮᱵᱚ ᱛᱩᱞᱟᱹᱣ ᱢᱟ᱾ ᱤᱧ ᱛᱩᱞᱩᱡ ᱛᱮ ᱤᱧ ᱨᱮᱱ ᱜᱟᱛᱮ ᱠᱚ, ᱡᱚᱴᱟᱣ ᱠᱚ, ᱚᱲᱟᱜ ᱦᱚᱲ ᱠᱚ ᱪᱮᱫ ᱞᱮᱠᱟ ᱨᱮᱵᱚ ᱪᱮᱫ ᱦᱚᱪᱚ ᱠᱚᱣᱟ ᱯᱟᱹᱨᱥᱤ, ᱪᱮᱫ ᱞᱮᱠᱟ ᱨᱮᱵᱚ ᱡᱤᱛᱠᱟᱹᱨᱟ, ᱚᱱᱟ ᱢᱮᱱ ᱨᱮᱱᱟᱜ ᱢᱟᱱᱮ ᱫᱚ ᱦᱩᱭᱩᱜ ᱠᱟᱱᱟ, 2025 ᱛᱮ ᱜᱩᱨᱩ ᱜᱚᱢᱠᱮ ᱛᱟᱹᱠᱤᱱ ᱡᱟᱦᱟᱸ ᱱᱚᱣᱟ ᱯᱟᱹᱨᱥᱤ ᱠᱤᱱ ᱮᱛᱚᱦᱚᱵ ᱞᱮᱜᱼᱟ, ᱠᱤᱱ ᱵᱮᱱᱟᱣ ᱞᱮᱜᱼᱟ 1925 ᱨᱮ, 100 ᱥᱮᱨᱢᱟ ᱨᱮᱱᱟᱜ ᱯᱩᱨᱟᱹᱜᱼᱟ᱾ ᱡᱩᱫᱤ 100 ᱥᱮᱨᱢᱟ ᱯᱩᱨᱟᱹᱜ ᱠᱟᱱᱟ 2025 ᱛᱮ, ᱮᱱᱛᱮ ᱨᱮᱦᱚᱸ 100 ᱥᱮᱨᱢᱟ ᱨᱮ ᱚᱞ ᱪᱤᱠᱤ ᱵᱮᱱᱟᱣ ᱠᱟᱛᱮ ᱦᱚᱸ ᱡᱩᱫᱤ 100 ᱥᱮᱨᱢᱟ ᱨᱮᱦᱚᱸ ᱵᱟᱠᱚ ᱪᱮᱫ ᱫᱟᱲᱮᱭᱟᱫᱟ, ᱛᱚ ᱡᱟᱹᱛᱤ ᱨᱮᱱᱟᱜ ᱠᱟᱹᱴᱤᱡ ᱞᱟᱡᱟᱣ ᱯᱟᱲᱟ ᱠᱟᱛᱷᱟ ᱞᱮᱠᱟ ᱵᱟᱭ ᱵᱩᱡᱷᱟᱹᱜ ᱠᱟᱱᱟ? ᱛᱚ ᱡᱚᱛᱚ ᱦᱚᱲ 100 ᱥᱮᱨᱢᱟ ᱯᱩᱨᱟᱹ ᱠᱩᱥᱤ ᱛᱮ, ᱨᱟᱹᱥᱠᱟᱹ ᱛᱮ, ᱚᱱᱟ ᱨᱟᱹᱥᱠᱟᱹ ᱛᱮ ᱨᱮᱦᱚᱸ ᱪᱮᱫ ᱠᱚᱜ ᱠᱷᱟᱱ ᱫᱚ ᱟᱹᱰᱤ ᱱᱟᱯᱟᱭᱚᱜᱼᱟ᱾ ᱟᱨ ᱫᱷᱤᱱᱟᱹᱝ ᱫᱤᱱ ᱨᱮ ᱟᱵᱚ ᱵᱚ ᱪᱮᱫ ᱮᱱ ᱠᱷᱟᱱ ᱱᱚᱣᱟ ᱠᱷᱟᱹᱞᱤ ᱪᱮᱫ ᱥᱩᱢᱩᱝ ᱫᱚ ᱵᱟᱝᱟ, ᱱᱚᱣᱟ ᱨᱮᱱᱟᱜ ᱟᱹᱥᱩᱞᱚᱜ ᱦᱚᱨ ᱰᱟᱦᱟᱨ ᱟᱡ ᱛᱮᱜᱮ ᱵᱮᱱᱟᱜᱼᱟ, ᱟᱵᱚ ᱴᱷᱮᱱ ᱜᱮᱵᱚ ᱵᱮᱱᱟᱣᱟ᱾ ᱟᱨ ᱯᱟᱹᱴᱷᱩᱣᱟᱹ ᱫᱟᱨᱟᱭ ᱛᱮᱜᱮ ᱟᱹᱥᱩᱞᱚᱜ ᱦᱚᱨ ᱰᱟᱦᱟᱨ ᱦᱚᱸ ᱵᱮᱱᱟᱜᱼᱟ ᱟᱨ ᱩᱯᱨᱩᱢ ᱦᱚᱸ ᱵᱮᱱᱟᱜᱼᱟ ᱟᱵᱚ ᱫᱟᱨᱟᱭ ᱛᱮᱜᱮ᱾ ᱟᱫᱚ ᱤᱧ ᱨᱤᱠᱩᱭᱮᱥᱴ ᱤᱧ ᱫᱚᱦᱚᱭᱮᱫ ᱛᱟᱵᱚᱱᱟ, ᱟᱯᱮᱧ ᱱᱮᱦᱚᱨᱮᱫ ᱯᱮᱭᱟ, ᱱᱤᱦᱟᱹᱛ ᱜᱮ ᱟᱵᱚᱣᱟᱜ ᱯᱟᱹᱨᱥᱤ ᱪᱤᱠᱤ ᱫᱚ ᱪᱮᱫᱚᱜ ᱯᱮ᱾ ᱢᱤᱫ ᱠᱟᱛᱷᱟ, ᱡᱟᱦᱟᱸᱭ ᱜᱮ ᱱᱟᱣᱟ ᱢᱟᱨᱮ ᱯᱮ ᱥᱮᱞᱮᱫ ᱟᱠᱟᱱ ᱛᱟᱵᱚᱱ, ᱯᱮ ᱦᱮᱡ ᱟᱠᱟᱱ ᱛᱟᱵᱚᱱ, ᱪᱮᱫ ᱞᱮᱠᱟᱱ ᱩᱭᱦᱟᱹᱨ ᱟᱹᱜᱩ ᱠᱟᱛᱮ ᱯᱮ ᱦᱮᱡ ᱟᱠᱟᱱᱟ? ᱦᱩᱭ ᱫᱟᱲᱮᱭᱟᱜᱼᱟ ᱱᱚᱰᱮ ᱚᱱᱟ ᱩᱭᱦᱟᱹᱨ ᱥᱮᱭᱟᱨ ᱞᱟᱹᱜᱤᱫ ᱴᱟᱭᱤᱢ ᱦᱚᱸ ᱵᱟᱝ ᱦᱩᱭ ᱫᱟᱲᱮᱭᱟᱜᱼᱟ, ᱠᱟᱨᱚᱱ ᱱᱤᱛᱚᱜ ᱫᱚ ᱚᱠᱛᱚ ᱦᱚᱸ ᱯᱚᱞᱚᱢ ᱤᱫᱤᱭᱮᱱᱟ᱾ ᱫᱚᱨᱠᱟᱨ ᱯᱟᱲᱟᱣ ᱠᱷᱟᱱ ᱤᱧᱤᱧ ᱞᱟᱹᱭᱟ, ᱥᱟᱹᱜᱟᱹᱭ ᱫᱚᱦᱚ ᱠᱟᱛᱮ ᱡᱮ ᱡᱟᱦᱟᱨ ᱩᱭᱦᱟᱹᱨ ᱦᱚᱸ ᱱᱚᱣᱟ ᱜᱟᱶᱛᱟ ᱨᱮ ᱫᱚᱦᱚᱭ ᱛᱟᱵᱚᱱ ᱢᱟ᱾ ᱟᱯᱮ ᱴᱷᱮᱱ ᱡᱩᱫᱤ ᱱᱟᱯᱟᱭ ᱩᱭᱦᱟᱹᱨ ᱢᱮᱱᱟᱜᱼᱟ, ᱜᱟᱶᱛᱟ ᱡᱩᱫᱤ ᱵᱟᱭ ᱩᱭᱦᱟᱹᱨ ᱛᱤᱭᱳᱜ ᱠᱟᱜᱼᱟ, ᱚᱱᱟ ᱵᱚ ᱥᱟᱞᱟ ᱜᱚᱴᱟᱭᱟ, ᱪᱮᱫ ᱞᱮᱠᱟᱨᱮ ᱱᱟᱯᱟᱭ ᱛᱮ ᱦᱩᱭ ᱫᱟᱲᱮᱭᱟᱜᱼᱟ, ᱠᱟᱹᱢᱤ ᱦᱚᱨᱟ ᱢᱟᱲᱟᱝ ᱥᱮᱱ ᱢᱟᱲᱟᱝ ᱫᱟᱲᱮᱭᱟᱜᱼᱟ, ᱚᱱᱟ ᱠᱚ ᱡᱚᱛᱚ ᱦᱚᱲᱛᱮ ᱚᱱᱟ ᱞᱟᱹᱜᱤᱫ ᱛᱮ ᱦᱚᱨ ᱰᱟᱦᱟᱨ ᱵᱚ ᱚᱰᱚᱠᱟ᱾ ᱟᱨ ᱛᱮᱦᱮᱧᱟᱜ ᱠᱟᱹᱢᱤ ᱦᱚᱨᱟ ᱪᱮᱫ ᱠᱚ ᱰᱤᱥᱤᱯᱞᱤᱱ ᱪᱮᱫ ᱞᱮᱠᱟᱛᱮ ᱱᱟᱯᱟᱭ ᱛᱮ ᱵᱩᱜᱤ ᱛᱮ ᱦᱩᱭ ᱫᱟᱲᱮᱭᱟᱜᱼᱟ, ᱚᱱᱟ ᱞᱟᱹᱜᱤᱫ ᱦᱚᱸᱵᱚ ᱩᱭᱦᱟᱹᱨ ᱢᱟ᱾ ᱟᱨ ᱚᱱᱟ ᱞᱟᱹᱜᱤᱫ ᱢᱚᱛᱟᱢᱚᱛ ᱠᱚᱦᱚᱸ ᱡᱩᱫᱤ ᱚᱠᱚᱭᱟᱜ ᱢᱮᱱᱟᱜ ᱠᱷᱟᱱ ᱫᱚ ᱜᱟᱶᱛᱟ ᱫᱟᱨᱟᱭ ᱛᱮ ᱮᱢ ᱦᱚᱴᱚ ᱠᱟᱜ ᱛᱟᱵᱚᱱ ᱯᱮ᱾ ᱚᱠᱛᱚ ᱫᱚ ᱪᱟᱵᱟᱜ ᱠᱟᱱᱟ ᱯᱟᱞᱮᱱ, ᱟᱨ ᱤᱱᱟᱹᱜ ᱜᱮ ᱤᱧ ᱫᱩᱧ ᱢᱮᱱᱟ᱾ ᱡᱚᱛᱚ ᱦᱚᱲ ᱠᱚᱜᱮ ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ, ᱫᱩᱦᱲᱟᱹ ᱛᱮ ᱜᱚᱰ ᱟᱨ ᱡᱚᱦᱟᱨ᱾